ᱱᱤᱛᱟᱜ ᱥᱚᱢᱚᱭ ᱨᱮ ᱟᱹᱫᱤᱵᱟᱹᱥᱤ ᱥᱚᱢᱟᱡᱽ ᱨᱮ ᱡᱟᱦᱟᱸ ᱥᱚᱥᱟᱥᱚᱱ ᱧᱩᱛᱩᱢ ᱛᱮ ᱥᱚᱥᱟᱥᱚᱱ ᱪᱟᱞᱟᱜ ᱠᱟᱱ, ᱟᱨ ᱚᱱᱟ ᱪᱮᱛᱟᱱ ᱨᱮ ᱥᱚᱝᱵᱤᱫᱷᱟᱱ ᱟᱨ ᱜᱚᱱᱚᱛᱚᱱᱛᱨᱚ ᱞᱟᱹᱜᱩ ᱵᱟᱵᱚᱫ ᱛᱮ ᱯᱮ ᱯᱚᱭᱮᱱᱴ ᱨᱮᱭᱟᱜ ᱡᱟᱦᱟᱸ ᱥᱢᱟᱨᱚᱠ ᱞᱤᱯᱤ ᱯᱨᱚᱥᱟᱥᱚᱱᱤᱠ ᱫᱚᱯᱛᱚᱨ ᱠᱚᱨᱮ ᱡᱚᱢᱟ ᱨᱮᱱᱟᱜ ᱠᱟᱹᱢᱤ ᱦᱚᱨᱟ, ᱚᱱᱟ ᱪᱷᱟᱰᱟ ᱠᱟᱛᱮ ᱚᱱᱱᱟᱱᱚ ᱥᱚᱝᱜᱚᱴᱷᱚᱱ ᱨᱮᱱ ᱞᱤᱰᱟᱨ ᱠᱚ ᱛᱟᱞᱟᱨᱮ ᱟᱨ ᱵᱟᱝᱠᱷᱟᱱ ᱚᱱᱠᱟᱱ ᱦᱚᱲ ᱠᱚ ᱛᱟᱞᱟ ᱨᱮᱦᱚᱸ ᱦᱮᱱᱰᱵᱤᱞ ᱟᱠᱟᱨ ᱛᱮ ᱮᱢᱚᱜ ᱨᱮᱭᱟᱜ ᱠᱟᱹᱢᱤ ᱦᱚᱨᱟ ᱡᱟᱹᱨᱤ ᱢᱮᱱᱟᱜᱼᱟ᱾ ᱟᱨ ᱱᱚᱣᱟ ᱠᱟᱹᱢᱤ ᱦᱚᱨᱟ ᱦᱩᱜᱽᱞᱤ ᱡᱳᱱ ᱨᱮᱭᱟᱜ ᱡᱚᱛᱚ ᱡᱮᱞᱟ ᱨᱮ ᱪᱮᱫ ᱞᱮᱠᱟᱨᱮ ᱞᱟᱜᱮ ᱯᱩᱨᱟᱹᱣ ᱦᱩᱭᱩᱜᱚᱜᱼᱟ, ᱱᱚᱣᱟ ᱠᱚ ᱵᱟᱵᱚᱫ ᱛᱮᱜᱮ ᱛᱮᱦᱮᱧ ᱛᱟᱨᱟᱥᱤᱧ 5 ᱵᱟᱡᱮ ᱠᱷᱚᱱ ᱢᱤᱫᱴᱟᱝ ᱡᱩᱢ ᱢᱤᱴᱤᱝ ᱫᱚᱦᱚ ᱞᱮᱱᱟ᱾ ᱟᱨ ᱚᱱᱟᱨᱮ ᱵᱤᱨᱵᱷᱩᱢ ᱡᱮᱞᱟ ᱨᱮᱱ ᱠᱟᱨᱡᱚᱠᱚᱨᱛᱟ ᱠᱚ, ᱯᱚᱥᱪᱤᱢ ᱵᱚᱨᱫᱷᱚᱢᱟᱱ ᱡᱮᱞᱟ, ᱯᱩᱨᱵᱚ ᱵᱚᱨᱫᱷᱚᱢᱟᱱ, ᱦᱩᱜᱽᱞᱤ ᱡᱮᱞᱟ ᱠᱚᱨᱮᱱ ᱠᱟᱨᱡᱚᱠᱚᱨᱛᱟ ᱥᱟᱢᱤᱞ ᱠᱚ ᱛᱟᱦᱮᱸ ᱠᱟᱱᱟ᱾ ᱟᱨ ᱚᱱᱟᱨᱮ ᱨᱤᱯᱳᱨᱴ ᱟᱠᱟᱱ ᱥᱟᱶ ᱥᱟᱶᱛᱮ ᱟᱨ ᱚᱱᱟ ᱡᱮᱞᱟ ᱠᱚᱨᱮ ᱛᱤᱱᱟᱹᱜ ᱜᱟᱱ ᱵᱤᱰᱤᱳ ᱥᱮ ᱛᱷᱟᱱᱟ ᱠᱚᱨᱮ ᱡᱚᱢᱟ ᱵᱟᱹᱠᱤ ᱢᱮᱱᱟᱜ ᱜᱮᱭᱟ, ᱱᱚᱣᱟ ᱠᱚ ᱫᱟᱨᱟᱭ ᱠᱟᱱ ᱦᱟᱴ ᱵᱷᱤᱛᱟᱹᱨ ᱨᱮ ᱡᱚᱢᱟ ᱯᱩᱨᱟᱹᱣ ᱨᱮᱱᱟᱜ ᱞᱚᱠᱠᱷᱚ ᱫᱚᱦᱚ ᱟᱠᱟᱱᱟ᱾ ᱟᱨ ᱚᱱᱟ ᱥᱟᱞᱟᱜ ᱛᱮ ᱟᱨᱦᱚᱸ ᱱᱚᱜᱼᱚᱭ ᱥᱚᱢᱟᱡᱽ ᱥᱩᱫᱷᱟᱹᱨ ᱥᱚᱵᱷᱟ ᱨᱩᱯ ᱛᱮ ᱡᱟᱦᱟᱸ ᱠᱟᱹᱢᱤ ᱦᱚᱨᱟ ᱟᱵᱚ ᱟᱛᱳ ᱮᱨᱤᱭᱟ ᱨᱮᱵᱚ ᱯᱩᱨᱟᱹᱣᱮᱫ ᱠᱟᱱ ᱛᱟᱦᱮᱸᱱ ᱥᱮ ᱵᱚ ᱠᱟᱹᱢᱤ ᱠᱟᱱᱟ, ᱟᱨ ᱚᱱᱟ ᱨᱮᱱᱟᱜ ᱯᱟᱸᱪᱴᱤ ᱯᱚᱭᱮᱱᱴ, ᱡᱮ ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱨᱮ ᱥᱩᱫᱷᱟᱹᱨ, ᱱᱮᱥᱟ ᱢᱩᱠᱛᱚ ᱥᱚᱢᱟᱡᱽ ᱵᱮᱱᱟᱣ ᱞᱟᱹᱜᱤᱫ ᱛᱮ ᱥᱩᱫᱷᱟᱹᱨ, ᱟᱹᱫᱤᱵᱟᱹᱥᱤ ᱵᱷᱳᱴ ᱟᱨ ᱨᱟᱡᱽᱱᱤᱛᱤ ᱠᱟᱛᱷᱟ ᱵᱩᱡᱷᱟᱹᱣ ᱵᱟᱵᱚᱫ ᱛᱮ ᱥᱩᱫᱷᱟᱹᱨ, ᱟᱹᱫᱤᱵᱟᱹᱥᱤ ᱪᱟᱹᱠᱨᱤᱡᱤᱵᱤ ᱟᱨ ᱪᱷᱟᱛᱨᱚ ᱡᱩᱵᱚ ᱠᱚ ᱟᱹᱫᱤᱵᱟᱹᱥᱤ ᱮᱡᱮᱱᱰᱟ, ᱢᱮᱱᱫᱚ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱵᱟᱧᱪᱟᱣ ᱞᱟᱹᱜᱤᱫ ᱛᱮ ᱡᱟᱛᱮ ᱠᱚ ᱜᱚᱲᱚᱜ, ᱚᱱᱟ ᱞᱟᱹᱜᱤᱫ ᱛᱮ ᱥᱩᱫᱷᱟᱹᱨ, ᱟᱨ ᱢᱚᱦᱤᱞᱟ ᱠᱚ ᱥᱚᱥᱚᱠᱛᱤᱠᱚᱨᱚᱱ ᱵᱟᱵᱚᱫ ᱛᱮ ᱥᱩᱫᱷᱟᱹᱨ ᱨᱮᱱᱟᱜ ᱡᱟᱦᱟᱸ ᱵᱤᱪᱟᱹᱨ ᱠᱟᱛᱷᱟ ᱦᱚᱲ ᱠᱚ ᱛᱟᱞᱟᱨᱮ ᱯᱟᱥᱱᱟᱣ ᱨᱮᱱᱟᱜ ᱵᱚ ᱠᱟᱹᱢᱤ ᱠᱟᱱᱟ᱾ ᱱᱚᱣᱟ ᱠᱟᱹᱢᱤ ᱦᱚᱨᱟ ᱨᱮ ᱜᱚᱛᱤ ᱟᱹᱜᱩ ᱞᱟᱹᱜᱤᱫ ᱛᱮ ᱠᱚᱨᱢᱚᱥᱩᱪᱤ ᱜᱚᱴᱟᱜ ᱢᱟ ᱟᱨ ᱚᱱᱟ ᱥᱟᱶᱛᱮ ᱢᱟᱨᱟᱝ ᱫᱤᱱ ᱵᱟᱝᱜᱟᱞ ᱯᱚᱱᱚᱛ ᱯᱟᱦᱴᱟ ᱥᱮᱫ ᱠᱷᱚᱱ ᱵᱟᱝᱜᱟᱞ ᱨᱮ ᱡᱟᱦᱟᱸ ᱛᱤᱱᱟᱹᱜ ᱡᱮᱞᱟ ᱨᱮ ᱥᱮᱸᱜᱮᱞ ᱠᱟᱹᱢᱤ ᱪᱟᱞᱟᱜ ᱠᱟᱱᱟ ᱟᱨ ᱚᱱᱟ ᱵᱞᱚᱠ ᱠᱟᱨᱡᱚᱠᱚᱨᱛᱟ ᱠᱚ ᱟᱛᱮ ᱱᱚᱣᱟ ᱥᱮᱯᱴᱮᱢᱵᱚᱨ ᱨᱮᱱᱟᱜ 15 ᱛᱟᱹᱨᱤᱠᱷ ᱠᱷᱚᱱ ᱮᱛᱚᱦᱚᱵ ᱠᱟᱛᱮ ᱚᱠᱴᱳᱵᱚᱨ ᱨᱮᱱᱟᱜ 15 ᱛᱟᱹᱨᱤᱠᱷ ᱵᱷᱤᱛᱟᱹᱨ ᱨᱮ ᱡᱚᱛᱚ ᱵᱞᱚᱠ ᱨᱮ ᱱᱚᱣᱟ ᱯᱨᱚᱥᱤᱠᱠᱷᱚᱱ ᱟᱨ ᱵᱟᱝ ᱫᱚ ᱴᱨᱮᱱᱤᱝ ᱠᱚᱨᱢᱚᱥᱩᱪᱤ ᱨᱮᱭᱟᱜ ᱡᱟᱦᱟᱸ ᱴᱟᱨᱜᱮᱴ ᱫᱚᱦᱚ ᱟᱠᱟᱱᱟ, ᱟᱫᱚ ᱚᱱᱟ ᱟᱫᱷᱟᱨ ᱛᱮᱜᱮ ᱱᱟᱜ ᱠᱷᱟᱱ ᱛᱮᱦᱮᱧ ᱠᱤᱪᱷᱩ ᱦᱩᱜᱽᱞᱤ ᱡᱳᱱ ᱨᱮᱱᱟᱜ ᱠᱤᱪᱷᱩ ᱜᱟᱱ ᱡᱮᱞᱟ ᱠᱚᱨᱮᱱᱟᱜ ᱠᱚᱨᱢᱚᱥᱩᱪᱤ, ᱠᱤᱪᱷᱩ ᱛᱟᱹᱨᱤᱠᱷ ᱦᱚᱸ ᱜᱚᱴᱟᱣ ᱠᱟᱱᱟ᱾ ᱟᱨ ᱚᱱᱠᱟ ᱫᱚ ᱦᱩᱜᱽᱞᱤ ᱡᱮᱞᱟ ᱡᱟᱝᱜᱤᱯᱟᱨᱟ ᱵᱞᱚᱠ ᱞᱟᱹᱜᱤᱫ ᱛᱮᱫᱚ 18 ᱥᱮᱯᱴᱮᱢᱵᱚᱨ, ᱯᱚᱞᱵᱟ ᱵᱞᱚᱠ ᱞᱟᱹᱜᱤᱫ ᱛᱮ 19 ᱥᱮᱯᱴᱮᱢᱵᱚᱨ, 20 ᱥᱮᱯᱴᱮᱢᱵᱚᱨ ᱫᱚ ᱵᱤᱨᱵᱷᱩᱢ ᱡᱮᱞᱟ ᱞᱟᱹᱜᱤᱫ ᱛᱮ, 21 ᱥᱮᱯᱴᱮᱢᱵᱚᱨ ᱫᱚ ᱯᱚᱥᱪᱤᱢ ᱵᱚᱨᱫᱷᱚᱢᱟᱱ᱾ ᱟᱨ ᱦᱩᱜᱽᱞᱤ ᱡᱮᱞᱟ ᱫᱚ ᱴᱟᱨᱜᱮᱴ ᱦᱟᱛᱟᱣ ᱠᱟᱱᱟ 25 ᱥᱮᱯᱴᱮᱢᱵᱚᱨ ᱵᱷᱤᱛᱟᱹᱨ ᱨᱮᱜᱮ ᱱᱚᱣᱟ ᱵᱞᱚᱠ ᱠᱟᱨᱡᱚᱠᱚᱨᱛᱟ ᱠᱚᱣᱟᱜ ᱯᱨᱚᱥᱤᱠᱠᱷᱚᱱ ᱥᱮ ᱨᱤᱵᱷᱤᱭᱩ ᱱᱚᱣᱟ ᱜᱟᱞᱢᱟᱨᱟᱣ ᱦᱩᱭ ᱯᱩᱨᱟᱹᱣ ᱞᱟᱹᱜᱤᱫ ᱛᱮ, ᱟᱨ ᱡᱟᱦᱟᱸ ᱵᱞᱚᱠ ᱠᱚᱨᱮ ᱠᱟᱨᱡᱚᱠᱚᱨᱛᱟ ᱠᱚ ᱠᱚᱢ ᱜᱮᱭᱟ ᱠᱚ, ᱚᱱᱠᱟᱱ ᱵᱞᱚᱠ ᱫᱚ ᱵᱟᱨᱭᱟ ᱯᱮᱭᱟ ᱵᱞᱚᱠ ᱢᱤᱞᱟᱹᱣ ᱠᱟᱛᱮ ᱢᱤᱫᱴᱟᱝ ᱴᱷᱟᱶ ᱨᱮ ᱱᱚᱣᱟ ᱠᱚᱨᱢᱚᱥᱩᱪᱤ ᱦᱩᱭ ᱞᱟᱹᱜᱤᱫ ᱥᱟᱹᱛ ᱥᱟᱯᱲᱟᱣ ᱪᱟᱞᱟᱜ ᱠᱟᱱᱟ᱾ ᱟᱨ ᱱᱚᱣᱟ ᱠᱚᱨᱢᱚᱥᱩᱪᱤ ᱠᱚᱨᱮ ᱫᱚ ᱡᱳᱱ, ᱡᱮᱞᱟ ᱟᱨ ᱥᱴᱮᱴ ᱨᱮᱱ ᱡᱟᱦᱟᱸ ᱦᱩᱜᱽᱞᱤ ᱡᱳᱱ ᱠᱷᱚᱱ ᱠᱟᱨᱡᱚᱠᱚᱨᱛᱟ ᱢᱮᱱᱟᱜ ᱠᱚᱣᱟ, ᱱᱩᱠᱩ ᱠᱚᱣᱟᱜ ᱩᱯᱚᱥᱛᱷᱤᱛᱤ ᱨᱮ ᱦᱩᱭᱩᱜᱚᱜᱼᱟ, ᱛᱟᱠᱤ ᱡᱟᱦᱟᱸ ᱱᱤᱛ ᱟᱵᱚ ᱵᱚ ᱠᱟᱹᱢᱤ ᱠᱟᱱᱟ, ᱡᱟᱦᱟᱸ ᱴᱟᱨᱜᱮᱴ ᱟᱛᱮ ᱵᱚ ᱠᱟᱹᱢᱤ ᱠᱟᱱᱟ, ᱱᱚᱣᱟ ᱴᱟᱨᱜᱮᱴ ᱨᱮ ᱯᱩᱨᱚᱱ ᱨᱮᱱᱟᱜ ᱠᱟᱹᱢᱤ ᱦᱚᱨᱟ ᱨᱮ ᱜᱚᱛᱤ ᱵᱟᱹᱲᱛᱤᱜ ᱢᱟ᱾ ᱜᱚᱛᱤ ᱵᱟᱹᱲᱛᱤ ᱞᱮᱱᱠᱷᱟᱱ ᱡᱟᱦᱟᱸ ᱞᱚᱠᱠᱷᱚ ᱟᱵᱚ ᱵᱚ ᱫᱚᱦᱚ ᱟᱠᱟᱫᱟ, ᱚᱱᱟ ᱞᱚᱠᱠᱷᱚ ᱯᱩᱨᱚᱱ ᱥᱮᱫ ᱵᱚ ᱞᱟᱦᱟ ᱤᱫᱤ ᱫᱟᱲᱮᱭᱟᱜᱼᱟ᱾ ᱱᱚᱜᱼᱚᱭ ᱡᱮ ᱟᱵᱚ ᱥᱚᱢᱟᱡᱽ ᱨᱮ ᱥᱩᱫᱷᱟᱹᱨ ᱨᱮ ᱡᱟᱦᱟᱸ ᱟᱵᱚᱣᱟᱜ ᱯᱚᱭᱮᱱᱴ ᱢᱮᱱᱟᱜᱼᱟ ᱡᱮ ᱦᱟᱺᱰᱤ ᱵᱚᱫᱚᱞ ᱛᱮ ᱵᱮᱨᱮᱞ ᱫᱟᱜ, ᱟᱫᱚ ᱱᱚᱣᱟ ᱵᱮᱨᱮᱞ ᱫᱟᱜ ᱥᱚᱢᱟᱡᱽ ᱨᱮᱱᱟᱜ ᱟᱨ ᱫᱷᱚᱨᱚᱢ ᱠᱟᱹᱢᱤ ᱨᱮ ᱯᱨᱚᱭᱳᱜᱽ ᱨᱮᱱᱟᱜ ᱢᱤᱫᱴᱟᱝ ᱪᱚᱞ ᱟᱵᱚ ᱥᱮᱸᱜᱮᱞ ᱯᱚᱨᱤᱵᱟᱨ ᱪᱷᱟᱰᱟ ᱠᱟᱛᱮ ᱦᱚᱸ ᱮᱴᱟᱜ ᱯᱚᱨᱤᱵᱟᱨ ᱠᱚᱨᱮ ᱦᱚᱸ ᱱᱚᱣᱟ ᱨᱮᱱᱟᱜ ᱪᱚᱞ ᱧᱮᱞᱚᱜᱚᱜ ᱠᱟᱱᱟ᱾ ᱟᱹᱰᱤᱜᱟᱱ ᱚᱱᱠᱟᱱ ᱟᱛᱳ ᱠᱚᱨᱮ ᱦᱚᱸ ᱡᱟᱦᱟᱸ ᱠᱚᱨᱮ ᱟᱵᱚ ᱥᱮᱸᱜᱮᱞ ᱨᱮᱱ ᱠᱟᱨᱡᱚᱠᱚᱨᱛᱟ ᱵᱟᱹᱱᱩᱜ ᱠᱚᱣᱟ, ᱢᱮᱱᱠᱷᱟᱱ ᱚᱱᱠᱟᱱ ᱟᱛᱳ ᱨᱮᱱᱟᱜ ᱵᱮᱥ ᱠᱤᱪᱷᱩ ᱯᱚᱨᱤᱵᱟᱨ ᱠᱚᱦᱚᱸ ᱱᱤᱛ ᱱᱚᱣᱟ ᱱᱟᱣᱟ ᱰᱟᱦᱟᱨ ᱟᱯᱱᱟᱨ ᱠᱟᱛᱮ ᱥᱚᱢᱟᱡᱽ ᱨᱮᱱᱟᱜ ᱠᱟᱹᱢᱤ ᱟᱨ ᱫᱷᱚᱨᱚᱢ ᱨᱮᱱᱟᱜ ᱠᱟᱹᱢᱤ ᱦᱚᱨᱟ ᱯᱩᱨᱟᱹᱣ ᱞᱟᱹᱜᱤᱫ ᱛᱮ ᱥᱟᱦᱚᱥᱤᱠᱚᱛᱟ ᱠᱚ ᱧᱟᱢ ᱫᱟᱲᱮᱭᱟᱜ ᱠᱟᱱᱟ᱾ ᱛᱚ ᱟᱵᱚᱣᱟᱜ ᱠᱟᱹᱢᱤ ᱦᱚᱨᱟ ᱨᱮᱱᱟᱜ ᱯᱨᱚᱵᱷᱟᱵᱽ ᱫᱚ ᱥᱚᱢᱟᱡᱽ ᱨᱮ ᱫᱷᱤᱢᱤ ᱜᱚᱛᱤᱛᱮ ᱦᱩᱭᱩᱜ ᱠᱟᱱ ᱨᱮᱦᱚᱸ, ᱢᱮᱱᱠᱷᱟᱱ ᱚᱱᱟ ᱨᱮᱱᱟᱜ ᱯᱨᱚᱵᱷᱟᱵᱽ ᱫᱚ ᱧᱮᱞᱚᱜᱚᱜ ᱠᱟᱱᱟ᱾ ᱟᱫᱚ ᱚᱱᱟᱛᱮ ᱱᱤᱛ ᱟᱵᱚᱣᱟᱜ ᱴᱟᱨᱜᱮᱴ ᱯᱩᱨᱚᱱ ᱞᱟᱹᱜᱤᱫ ᱛᱮ ᱟᱵᱚᱣᱟᱜ ᱥᱚᱠᱨᱤᱭᱚᱛᱟ ᱟᱨ ᱠᱟᱨᱡᱚᱠᱚᱨᱛᱟ ᱠᱚ ᱛᱟᱞᱟᱨᱮ ᱡᱳᱜᱟᱡᱳᱜᱽ ᱨᱮᱱᱟᱜ ᱟᱨ ᱵᱚᱡᱷᱟᱯᱚᱲᱟ ᱨᱮᱱᱟᱜ ᱡᱟᱦᱟᱸ ᱥᱟᱢᱚᱧᱡᱚᱥᱥᱚᱛᱟ ᱟᱨ ᱮᱠᱮ ᱚᱯᱚᱨ ᱥᱟᱶ ᱜᱚᱲᱚ ᱜᱚᱯᱚᱲᱚ ᱛᱟᱞᱟᱛᱮ ᱴᱟᱨᱜᱮᱴ ᱯᱩᱨᱚᱱ ᱨᱮᱱᱟᱜ ᱡᱟᱦᱟᱸ ᱠᱟᱹᱢᱤ ᱦᱚᱨᱟ, ᱱᱚᱣᱟ ᱪᱮᱛᱟᱱ ᱨᱮ ᱫᱷᱮᱭᱟᱱ ᱟᱨ ᱮᱢ ᱞᱟᱹᱠᱛᱤ ᱠᱟᱱᱟ᱾ ᱛᱚᱵᱮᱭᱮᱱᱟᱝ ᱡᱟᱦᱟᱸ ᱥᱚᱢᱟᱡᱽ ᱥᱩᱫᱷᱟᱹᱨ ᱨᱮᱱᱟᱜ ᱠᱩᱠᱢᱩ ᱵᱚ ᱧᱮᱞ ᱠᱟᱜᱼᱟ, ᱚᱱᱟ ᱟᱵᱚ ᱵᱚ ᱯᱩᱨᱚᱱ ᱫᱟᱲᱮᱭᱟᱜᱼᱟ᱾ ᱟᱨ ᱟᱵᱚ ᱟᱞᱚ ᱵᱚ ᱩᱭᱦᱟᱹᱨ ᱢᱟ ᱡᱮ ᱟᱨ ᱚᱠᱚᱭ ᱠᱚᱪᱚ ᱢᱮᱱᱟᱜ ᱠᱚᱣᱟ ᱡᱟᱦᱟᱸᱭ ᱠᱚᱫᱚ ᱱᱚᱣᱟ ᱥᱚᱢᱟᱡᱽ ᱥᱩᱫᱷᱟᱹᱨ ᱨᱮᱱᱟᱜ ᱠᱟᱹᱢᱤ ᱦᱚᱨᱟ ᱞᱟᱹᱜᱤᱫ ᱛᱮ ᱜᱚᱲᱚ ᱠᱚ ᱮᱢᱚᱜᱼᱟ᱾ ᱪᱮᱫᱟᱜ ᱥᱮ ᱱᱤᱛᱟᱜ ᱥᱚᱢᱚᱭ ᱨᱮᱦᱚᱸ ᱟᱹᱰᱤᱜᱟᱱ ᱟᱹᱫᱤᱵᱟᱹᱥᱤ ᱱᱟᱢᱫᱷᱟᱨᱤ ᱥᱚᱝᱜᱚᱴᱷᱚᱱ, ᱟᱹᱭᱩᱨᱤᱭᱟᱹ, ᱱᱮᱛᱟ, ᱢᱚᱱᱛᱨᱤ, ᱢᱩᱠᱷᱭᱚᱢᱚᱱᱛᱨᱤ, ᱮᱢᱚᱱᱠᱤ ᱵᱷᱟᱨᱚᱛ ᱨᱮ ᱨᱟᱥᱴᱨᱚᱯᱚᱛᱤ ᱨᱩᱯ ᱛᱮᱦᱚᱸ ᱟᱹᱫᱤᱵᱟᱹᱥᱤ ᱢᱮᱱᱟᱜ ᱵᱚᱣᱟ᱾ ᱢᱮᱱᱠᱷᱟᱱ ᱱᱩᱠᱩ ᱠᱚᱣᱟᱜ ᱵᱤᱪᱟᱹᱨ ᱫᱷᱟᱨᱟ ᱨᱮᱫᱚ ᱥᱚᱢᱟᱡᱽ ᱨᱮ ᱥᱩᱫᱷᱟᱹᱨ ᱨᱮᱱᱟᱜ ᱠᱟᱹᱢᱤ ᱦᱩᱭᱩᱜᱚᱜᱼᱟ, ᱱᱚᱜᱼᱚ ᱱᱚᱝᱠᱟᱱᱟᱜ ᱵᱤᱪᱟᱹᱨ ᱵᱟᱝ ᱧᱮᱞᱚᱜᱚᱜ ᱠᱟᱱᱟ᱾ ᱛᱚ ᱟᱵᱚ ᱱᱤᱛ ᱟᱵᱚᱨᱮᱱ ᱜᱚᱢᱠᱮᱭᱟᱜ ᱡᱟᱦᱟᱸ ᱫᱤᱥᱟ ᱱᱤᱨᱫᱮᱥ, ᱱᱩᱠᱤᱱ ᱜᱮ ᱥᱟᱦᱚᱥᱤᱠᱚᱛᱟ ᱠᱮ ᱥᱟᱛᱷ ᱱᱚᱜᱼᱚᱭ ᱡᱮ ᱥᱚᱢᱟᱡᱽ ᱥᱩᱫᱷᱟᱹᱨ ᱨᱮᱱᱟᱜ ᱠᱟᱛᱷᱟ, ᱥᱚᱢᱟᱡᱽ ᱥᱩᱫᱷᱟᱹᱨ ᱨᱮᱱᱟᱜ ᱠᱟᱹᱢᱤ ᱦᱚᱨᱟ ᱥᱩᱫᱷᱟᱹᱨ ᱞᱮᱱᱟᱝ ᱦᱚᱲ ᱡᱩᱢᱤᱫ, ᱵᱷᱳᱴ ᱡᱩᱢᱤᱫ ᱛᱮᱭᱟᱨ ᱨᱟᱠᱟᱵ ᱥᱚᱢᱵᱷᱚᱵ, ᱱᱚᱣᱟ ᱵᱤᱪᱟᱹᱨ ᱠᱟᱛᱷᱟ ᱟᱨ ᱚᱱᱟ ᱪᱮᱫ ᱞᱮᱠᱟᱨᱮ ᱥᱚᱢᱵᱷᱚᱵ, ᱚᱱᱟ ᱠᱟᱛᱷᱟ ᱦᱚᱸ ᱟᱹᱰᱤ ᱴᱷᱟᱹᱣᱠᱟᱹ ᱫᱷᱟᱨᱟ ᱟᱵᱚ ᱠᱚ ᱛᱟᱞᱟ ᱨᱮᱠᱤᱱ ᱞᱟᱹᱭ ᱯᱟᱥᱱᱟᱣ ᱠᱟᱜᱼᱟ᱾ ᱛᱚ ᱟᱵᱚ ᱚᱱᱟ ᱡᱟᱦᱟᱸ ᱡᱤᱛᱠᱟᱹᱨ ᱨᱮᱱᱟᱜ ᱵᱤᱡᱽ ᱥᱮ ᱤᱛᱟᱹ, ᱚᱱᱟ ᱡᱚᱱ ᱡᱚᱱ ᱛᱟᱠ ᱥᱮᱴᱮᱨ ᱛᱮ ᱦᱩᱭᱩᱜᱚᱜᱼᱟ, ᱛᱚᱵᱮᱭᱮᱱᱟᱝ ᱚᱱᱟ ᱨᱮᱱᱟᱜ ᱫᱟᱨᱟᱭ ᱠᱟᱱ ᱫᱤᱱ ᱨᱮ ᱫᱟᱨᱮ ᱡᱚ ᱵᱤᱞᱤ ᱠᱚ ᱨᱩᱯᱮ ᱧᱟᱢᱟ᱾ ᱛᱚ ᱤᱧ ᱥᱮᱫ ᱠᱷᱚᱱ ᱱᱚᱣᱟ ᱜᱮ ᱠᱷᱟᱴᱚ ᱛᱮ ᱨᱤᱯᱳᱨᱴᱤᱝ ᱥᱟᱶᱛᱮ ᱵᱤᱪᱟᱹᱨ ᱞᱮᱠᱟ᱾ ᱟᱨ ᱱᱚᱣᱟ ᱠᱚ ᱨᱚᱲ ᱠᱟᱛᱮ ᱥᱟᱱᱟᱢ ᱠᱚ ᱫᱚᱦᱲᱟ ᱛᱮ ᱡᱚᱦᱟᱨ᱾ ᱟᱨ ᱤᱧᱟᱹᱜ ᱨᱚᱲ ᱟᱸᱡᱚᱢ ᱞᱮᱱᱟ ᱥᱮ ᱵᱟᱝ? ᱦᱚᱸ ᱜᱚᱢᱠᱮ, ᱟᱹᱰᱤ ᱱᱟᱯᱟᱭ ᱜᱮ ᱟᱸᱡᱚᱢ ᱞᱮᱱᱟ ᱟᱵᱮᱱᱟᱜ ᱠᱟᱛᱷᱟ᱾